ᱡᱚᱛᱚ ᱨᱮᱜᱮ ᱟᱹᱰᱤᱜᱟᱱ ᱨᱟᱸᱜᱟᱣ, ᱵᱟᱡᱮ, ᱵᱟᱝ ᱢᱚᱡᱟ᱾ ᱠᱟᱨᱚᱱ ᱱᱚᱣᱟ ᱨᱟᱸᱜᱟᱣ ᱟᱨ ᱡᱮᱫ ᱢᱤᱫ ᱫᱤᱱ ᱡᱚᱛᱚ ᱠᱷᱚᱱ ᱥᱩᱨ ᱨᱮᱱ ᱦᱚᱲᱮ ᱵᱷᱮᱜᱟᱨᱮᱭᱟ᱾ ᱩᱪᱤᱛ ᱠᱟᱛᱷᱟ ᱢᱮᱱᱛᱮ ᱨᱟᱸᱜᱟᱣ, ᱱᱚᱣᱟ ᱜᱮ ᱦᱩᱭᱩᱜ ᱠᱟᱱᱟ ᱵᱚᱨᱛᱚᱢᱟᱱ ᱥᱚᱢᱟᱡᱽ ᱨᱮᱱᱟᱜ ᱯᱚᱨᱤᱥᱛᱷᱤᱛᱤ᱾ ᱫᱷᱟᱹᱨᱛᱤ ᱨᱮ ᱡᱚᱛᱚ ᱞᱮᱠᱟᱱ ᱠᱟᱹᱭ ᱢᱮᱱᱟᱜᱼᱟ, ᱢᱮᱱᱠᱷᱟᱱ ᱚᱱᱟ ᱠᱚ ᱢᱩᱫᱽᱨᱮ ᱡᱚᱛᱚ ᱠᱷᱚᱱ ᱞᱟᱹᱴᱩ ᱠᱟᱹᱭ ᱫᱚ ᱦᱚᱲᱟᱜ ᱢᱚᱱ ᱨᱮ ᱫᱩᱠ ᱮᱢ᱾ ᱢᱚᱡᱽ ᱵᱟᱹᱲᱤᱡ ᱡᱟᱦᱟᱱᱟᱜ ᱜᱮ ᱦᱩᱭ ᱚᱪᱚᱣᱟᱱ, ᱡᱤᱭᱚᱱ ᱨᱮ ᱡᱟᱦᱟᱱᱟᱜ ᱜᱮ ᱦᱩᱭᱩᱜᱼᱟ, ᱚᱱᱟ ᱜᱮ ᱢᱟᱱᱟᱣ ᱦᱩᱭᱩᱜ ᱛᱟᱢᱟ᱾ ᱱᱚᱣᱟ ᱜᱮ ᱡᱤᱭᱚᱱ᱾ ᱦᱮ ᱤᱥᱥᱚᱨ, ᱡᱩᱫᱤ ᱡᱟᱦᱟᱱᱟᱜ ᱤᱧ ᱵᱟᱹᱲᱤᱡ ᱟᱠᱟᱫ ᱠᱷᱟᱱ, ᱛᱚᱵᱮ ᱥᱩᱫᱷᱨᱟᱹᱣᱤᱧ ᱢᱮ᱾ ᱡᱩᱫᱤ ᱟᱫ ᱞᱮᱱ ᱠᱷᱟᱱ, ᱤᱧ ᱦᱚᱨ ᱩᱫᱩᱜ ᱟᱹᱧ ᱢᱮ᱾ ᱡᱩᱫᱤᱧ ᱦᱟᱨᱟᱜᱼᱟ, ᱢᱚᱱ ᱨᱮ ᱡᱳᱨ ᱤᱢᱟᱹᱧ ᱢᱮ᱾ ᱢᱤᱫᱴᱮᱡ ᱠᱟᱛᱷᱟ ᱞᱩᱛᱩᱨ ᱵᱤᱫ ᱠᱟᱛᱮ ᱟᱸᱡᱚᱢ ᱯᱮ᱾ ᱱᱤᱨᱚᱲ ᱤᱧ ᱦᱩᱭ ᱫᱟᱲᱮᱭᱟᱜᱼᱟ, ᱢᱮᱱᱠᱷᱟᱱ ᱥᱚᱥᱛᱟ ᱫᱚ ᱵᱟᱝ᱾ ᱤᱧ ᱢᱤᱫ ᱦᱚᱲᱮ ᱠᱩᱞᱤ ᱞᱤᱫᱤᱧᱟ, "ᱟᱢᱨᱮᱱ ᱡᱚᱛᱚ ᱠᱷᱚᱱ ᱟᱯᱚᱱ ᱚᱠᱚᱭ?" ᱤᱧ ᱞᱟᱸᱫᱟ ᱠᱟᱛᱮᱧ ᱢᱮᱱ ᱞᱮᱫᱟ, "ᱥᱚᱢᱚᱭ᱾" ᱠᱟᱨᱚᱱ ᱥᱚᱢᱚᱭ ᱴᱷᱤᱠ ᱛᱟᱦᱮᱸ ᱞᱮᱱᱠᱷᱟᱱ ᱡᱚᱛᱚ ᱦᱚᱲ ᱜᱮ ᱴᱷᱤᱠ, ᱟᱨ ᱥᱚᱢᱚᱭ ᱵᱟᱹᱲᱤᱡ ᱛᱟᱦᱮᱸ ᱞᱮᱱᱠᱷᱟᱱ ᱡᱚᱛᱚ ᱦᱚᱲ ᱜᱮ ᱵᱟᱹᱲᱤᱡ᱾ ᱡᱟᱦᱟᱸᱭ ᱮᱢᱚᱱ ᱠᱟᱛᱷᱟ ᱟᱞᱚᱢ ᱢᱮᱛᱟᱭᱟ ᱡᱟᱛᱮ ᱤᱠᱟᱹ ᱠᱚᱭ ᱦᱩᱭᱩᱜ ᱛᱟᱢ᱾ ᱡᱟᱦᱟᱸᱭ ᱥᱟᱺᱜᱤᱧ ᱟᱞᱚᱢ ᱴᱷᱮᱞᱟᱣ ᱜᱤᱰᱤᱭᱮᱭᱟ ᱡᱟᱛᱮ ᱛᱟᱭᱚᱢ ᱛᱮ ᱩᱱᱤ ᱩᱭᱦᱟᱹᱨ ᱦᱩᱭᱩᱜ ᱛᱟᱢ᱾ ᱡᱟᱦᱟᱸᱭ ᱮᱢᱚᱱ ᱫᱩᱠ ᱟᱞᱚᱢ ᱮᱢᱟᱭᱟ ᱡᱟᱛᱮ ᱛᱟᱭᱚᱢ ᱛᱮ ᱩᱱᱤ ᱞᱟᱹᱜᱤᱫ ᱢᱮᱫ ᱫᱟᱜ ᱡᱚᱨᱚᱭ ᱦᱩᱭᱩᱜ ᱛᱟᱢ᱾ ᱤᱧ ᱮᱢᱚᱱ ᱢᱤᱫ ᱦᱚᱲᱤᱧ ᱫᱩᱞᱟᱹᱲ ᱞᱮᱫᱮᱭᱟ ᱡᱟᱦᱟᱸᱭ ᱠᱷᱚᱡᱽ ᱵᱟᱹᱲᱤᱡ, ᱢᱮᱱᱠᱷᱟᱱ ᱦᱤᱲᱤᱧ ᱚᱥᱚᱢᱵᱷᱚᱵ᱾ ᱦᱚᱲ ᱵᱟᱨᱭᱟ ᱥᱮᱫ ᱠᱷᱚᱱ ᱠᱚ ᱮᱠᱞᱟᱜᱼᱟ᱾ ᱱᱟᱢᱵᱟᱨ 1, ᱫᱩᱠ ᱛᱤᱥ ᱦᱚᱸ ᱵᱟᱭ ᱟᱹᱠᱷᱨᱤᱧ ᱫᱟᱲᱮᱭᱟᱜᱼᱟ᱾ ᱟᱨ ᱱᱟᱢᱵᱟᱨ 2, ᱥᱩᱠ ᱛᱤᱥ ᱦᱚᱸ ᱵᱟᱭ ᱠᱤᱨᱤᱧ ᱫᱟᱲᱮᱭᱟᱜᱼᱟ᱾ ᱛᱟᱺᱜᱤᱧ ᱛᱟᱦᱮᱸᱭᱮᱱᱟ ᱚᱱᱟ ᱫᱤᱱ ᱞᱟᱹᱜᱤᱫ, ᱚᱠᱟ ᱫᱤᱱ ᱟᱢ ᱯᱷᱳᱱ ᱠᱟᱛᱮ ᱮᱢ ᱢᱤᱛᱟᱹᱧᱟ, ᱢᱚᱡᱽ ᱵᱟᱹᱱᱩᱧᱟ ᱟᱢ ᱵᱮᱜᱚᱨ᱾ ᱡᱚᱛᱚ ᱦᱚᱲ ᱢᱚᱡᱽ ᱛᱟᱦᱮᱱ ᱞᱟᱹᱜᱤᱫ ᱵᱟᱠᱚ ᱵᱚᱫᱚᱞᱚᱜᱼᱟ᱾ ᱚᱠᱚᱭ ᱡᱟᱦᱟᱸᱭ ᱢᱚᱡᱽ ᱫᱚᱦᱚ ᱠᱚ ᱞᱟᱹᱜᱤᱫ ᱠᱚ ᱵᱚᱫᱚᱞᱚᱜᱼᱟ᱾ ᱡᱤᱭᱚᱱ ᱨᱮ ᱢᱤᱫᱴᱮᱡ ᱠᱟᱛᱷᱟ ᱩᱭᱦᱟᱹᱨ ᱫᱚᱦᱚ ᱠᱟᱜᱼᱟ ᱯᱮ, ᱡᱟᱦᱟᱸᱭᱟᱜ ᱫᱷᱳᱨᱡᱚ ᱢᱮᱱᱟᱜᱼᱟ, ᱩᱱᱤᱭᱟᱜ ᱠᱷᱚᱡᱽ ᱢᱤᱫ ᱫᱤᱱ ᱥᱟᱹᱨᱤᱜᱮ ᱯᱩᱨᱟᱹᱜ ᱛᱟᱭᱟ᱾ ᱥᱩᱠᱷᱤ ᱛᱟᱦᱮᱱ ᱞᱟᱹᱜᱤᱫ ᱠᱤᱥᱟᱹᱬ ᱦᱚᱲ ᱫᱚ ᱵᱟᱝ ᱫᱚᱨᱠᱟᱨᱚᱜᱼᱟ᱾ ᱥᱩᱠᱷᱤ ᱦᱩᱭᱩᱜ ᱞᱟᱹᱜᱤᱫ ᱢᱤᱫᱴᱟᱝ ᱢᱚᱡᱽ ᱢᱚᱱ ᱨᱮᱱ ᱦᱚᱲ ᱫᱚᱨᱠᱟᱨᱚᱜᱼᱟ᱾ ᱟᱢ ᱯᱟᱹᱛᱭᱟᱹᱣ ᱚᱪᱚ ᱨᱮᱱᱟᱜ ᱤᱧᱟᱹᱜ ᱟᱸᱥ ᱛᱟᱦᱮᱸ ᱠᱟᱱᱟ, ᱟᱨ ᱚᱱᱟ ᱯᱟᱹᱛᱭᱟᱹᱣ ᱫᱚᱦᱚ ᱟᱢᱟᱜ ᱫᱟᱭᱤᱛᱛᱚ ᱠᱟᱱᱟ, ᱢᱮᱱᱠᱷᱟᱱ ᱚᱱᱟ ᱟᱢ ᱵᱟᱢ ᱫᱟᱲᱮᱭᱟᱫᱟ᱾ ᱯᱷᱨᱮᱱᱰ, ᱱᱚᱣᱟ ᱥᱴᱳᱨᱤ ᱡᱩᱫᱤ ᱢᱚᱡᱽ ᱯᱮ ᱟᱸᱡᱚᱢ ᱞᱮᱠᱷᱟᱡ, ᱞᱟᱭᱤᱠ ᱛᱟᱵᱚᱱ ᱯᱮ ᱟᱨ ᱥᱮᱭᱟᱨ ᱛᱟᱵᱚᱱ ᱯᱮ, ᱠᱚᱢᱮᱱᱴ ᱛᱟᱵᱚᱱ ᱯᱮ᱾ ᱟᱨ ᱱᱟᱣᱟ ᱱᱟᱣᱟ ᱱᱚᱝᱠᱟᱱ ᱥᱴᱳᱨᱤ ᱧᱟᱢ ᱞᱟᱹᱜᱤᱫ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ᱾ ᱡᱚᱦᱟᱨ ᱜᱮ᱾